ᱛᱚ ᱯᱷᱟᱭᱱᱟᱞᱤ ᱛᱚ ᱤᱧ ᱫᱚᱧ ᱵᱩᱡᱽ ᱩᱛᱟᱹᱨ ᱠᱮᱫᱟ ᱡᱮ ᱵᱚᱞᱮ ᱦᱮᱸ, ᱱᱩᱭ ᱨᱮᱱ ᱫᱚ ᱵᱟᱹᱦᱩ ᱦᱚᱸ ᱢᱮᱱᱟᱜ ᱠᱚᱛᱟᱭᱟ, ᱜᱤᱫᱽᱨᱟᱹ ᱦᱚᱸ ᱢᱮᱱᱟᱜ ᱠᱚᱛᱟᱭᱟ, ᱢᱤᱫᱴᱟᱝ ᱵᱟᱹᱦᱩᱣᱟᱱ ᱠᱚᱲᱟ ᱠᱟᱱᱟᱭ, ᱢᱟᱱᱮ ᱪᱷᱟᱹᱰᱩᱣᱟᱹ ᱠᱚᱲᱟ ᱠᱟᱱᱟᱭ᱾ ᱚᱠᱚᱭ ᱴᱷᱮᱱ ᱞᱮ ᱵᱟᱹᱜᱤ ᱦᱚᱴᱚᱣᱟᱭ ᱤᱫᱤ ᱠᱟᱛᱮ ᱦᱚᱸ? ᱢᱮᱲᱦᱮᱫ ᱥᱟᱠᱚᱢ ᱦᱚᱸ ᱢᱮᱱᱟᱜ ᱜᱮᱭᱟ ᱢᱟᱹᱭ ᱴᱷᱮᱱ? ᱢᱮᱲᱦᱮᱫ ᱥᱟᱠᱚᱢ ᱦᱚᱸ ᱢᱮᱱᱟᱜ ᱜᱮᱭᱟ᱾ ᱛᱮᱦᱮᱧ ᱫᱷᱟᱹᱵᱤᱡ ᱢᱮᱱᱟᱜ ᱜᱮᱭᱟ? ᱢᱮᱱᱟᱜ ᱵᱟᱠᱷᱟᱱ ᱫᱚ᱾ ᱞᱚᱵᱚ ᱦᱟᱸᱥᱫᱟ, ᱵᱞᱚᱜᱟᱨ᱾ ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱛᱚᱵᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱛᱟᱵᱚᱱᱟ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱵᱟᱲᱟᱭ ᱜᱮᱭᱟᱵᱚᱱ ᱠᱚ ᱫᱤᱱ ᱠᱷᱚᱱ ᱥᱳᱥᱟᱞ ᱢᱤᱰᱤᱭᱟ ᱨᱮ ᱟᱹᱰᱤ ᱡᱳᱨ ᱯᱨᱚᱪᱟᱨᱚᱜ ᱠᱟᱱᱟ, ᱡᱟᱦᱟᱸ ᱫᱚ ᱞᱚᱵᱚ ᱦᱟᱸᱥᱫᱟ ᱟᱨ ᱨᱟᱭᱰᱟᱨ ᱠᱩᱲᱤ ᱤᱫᱤ ᱠᱟᱛᱮ᱾ ᱛᱚ ᱩᱱᱤ ᱱᱤᱛᱚᱜ ᱯᱷᱟᱭᱱᱟᱞᱤ ᱡᱟᱦᱟᱸ ᱞᱚᱵᱚ ᱦᱟᱸᱥᱫᱟ ᱠᱟᱱᱟ, ᱩᱱᱤᱭᱟᱜ ᱪᱩᱨᱤ ᱠᱚ ᱯᱟᱠᱲᱟᱣ ᱠᱮᱫᱟ ᱟᱨ ᱜᱨᱟᱣᱩᱱᱰ ᱡᱤᱨᱳ ᱞᱮᱵᱮᱞ ᱨᱮᱠᱚ ᱪᱟᱞᱟᱣ ᱮᱱᱟ, ᱡᱟᱦᱟᱸ ᱫᱚ ᱟᱭᱟᱜ ᱡᱟᱦᱟᱸ ᱯᱩᱨᱟᱱᱟ ᱱᱟᱹᱭᱦᱟᱹᱨ ᱠᱟᱱᱟ, ᱚᱸᱰᱮ ᱢᱤᱫᱴᱮᱱ ᱤᱭᱩᱴᱩᱵᱟᱨ ᱮ ᱪᱟᱞᱟᱣ ᱞᱮᱱᱟ, ᱥᱮ ᱢᱤᱫᱴᱮᱱ ᱱᱤᱭᱩᱡᱽ ᱵᱟᱞᱟᱭ ᱪᱟᱞᱟᱣ ᱞᱮᱱᱟ, ᱡᱟᱦᱟᱸ ᱫᱚ ᱩᱱᱤ ᱜᱨᱟᱣᱩᱱᱰ ᱨᱤᱯᱳᱨᱴ ᱮ ᱟᱹᱜᱩ ᱠᱮᱫ ᱛᱟᱵᱚᱱᱟ, ᱡᱟᱦᱟᱸ ᱫᱚ ᱱᱤᱭᱟᱹ ᱨᱮ ᱥᱚᱫᱚᱨ ᱥᱟᱢᱟᱝᱚᱜ ᱠᱟᱱᱟ ᱡᱮ ᱵᱚᱞᱮ ᱦᱮᱸ, ᱩᱱᱤ ᱫᱚ ᱵᱟᱨᱭᱟ ᱵᱟᱹᱦᱩ ᱢᱮᱱᱟᱜ ᱠᱤᱱ ᱛᱟᱭᱟ ᱟᱨ ᱡᱟᱦᱟᱸ ᱢᱤᱫᱴᱮᱡ ᱫᱚ ᱵᱟᱹᱜᱤᱭᱮᱫᱮᱭᱟ, ᱡᱟᱦᱟᱸᱭ ᱫᱚ ᱞᱟᱠᱲᱟᱭ ᱛᱟᱦᱮᱸ ᱠᱟᱱᱟ, ᱩᱱᱤ ᱫᱚ ᱠᱚᱲᱟ ᱜᱤᱫᱽᱨᱟᱹ ᱠᱟᱱᱟᱭ᱾ ᱛᱚ ᱚᱸᱰᱮ ᱫᱚ ᱵᱟᱭ ᱪᱟᱞᱟᱣ ᱠᱟᱱᱟ᱾ ᱛᱚ ᱩᱱᱤ ᱫᱚ ᱪᱟᱞᱟᱣ ᱠᱟᱱᱟ ᱡᱟᱦᱟᱸ ᱮᱦᱚᱵ ᱩᱛᱟᱹᱨ ᱡᱟᱦᱟᱸ ᱱᱟᱹᱭᱦᱟᱹᱨ ᱛᱟᱦᱮᱸ ᱠᱟᱱ ᱛᱟᱭᱟ, ᱚᱸᱰᱮ ᱪᱟᱞᱟᱣ ᱠᱟᱱᱟ᱾ ᱛᱚ ᱚᱸᱰᱮᱭ ᱠᱩᱞᱤ ᱠᱮᱫ ᱠᱚᱣᱟ, ᱡᱟᱦᱟᱸ ᱫᱚ ᱢᱤᱫᱴᱮᱱ ᱦᱚᱧᱦᱟᱨ ᱵᱟᱵᱟ ᱢᱮᱱᱟᱭᱟ, ᱛᱚ ᱩᱱᱤ ᱠᱩᱞᱤᱭᱮᱫᱮ ᱠᱟᱱᱟ ᱡᱮ ᱵᱚᱞᱮ ᱛᱤᱱᱟᱹᱜ ᱫᱤᱱ ᱨᱮ ᱯᱮ ᱵᱟᱯᱞᱟ ᱞᱮᱫᱮᱭᱟ ᱠᱩᱲᱤ ᱫᱚ? ᱟᱫᱚ ᱩᱱᱤ ᱢᱮᱱᱫᱟ ᱦᱮᱸ, 8 ᱥᱟᱞ ᱥᱮ 12 ᱥᱟᱞ ᱜᱟᱱ ᱞᱟᱜᱽᱵᱷᱟᱜᱽ ᱦᱩᱭᱩᱜ ᱠᱟᱱᱟ᱾ 2014 ᱨᱮ ᱵᱟᱯᱞᱟ ᱞᱮᱫᱮᱭᱟ ᱟᱨ ᱡᱚᱠᱷᱚᱱ ᱩᱱᱤ ᱨᱮᱫᱚ ᱢᱤᱫᱴᱮᱱ ᱠᱩᱲᱤ ᱜᱤᱫᱽᱨᱟᱹ ᱢᱮᱱᱟᱭᱟ᱾ ᱟᱨ ᱩᱱᱤ ᱠᱩᱲᱤᱭᱟᱜ ᱜᱤᱫᱽᱨᱟᱹ ᱫᱚ ᱧᱩᱛᱩᱢ ᱫᱚ ᱠᱟᱱ ᱛᱟᱭᱟ ᱯᱚᱨᱟᱭᱱᱤ ᱦᱟᱸᱥᱫᱟ, ᱟᱨ ᱡᱟᱦᱟᱸᱭ ᱜᱚᱜᱚ ᱦᱚᱲ ᱠᱟᱱᱟᱭ, ᱡᱟᱦᱟᱸᱭ ᱫᱚ ᱞᱚᱵᱚ ᱦᱟᱸᱥᱫᱟ ᱨᱮᱱ ᱵᱟᱹᱦᱩ ᱛᱮᱫ, ᱛᱚ ᱩᱱᱤᱭᱟᱜ ᱧᱩᱛᱩᱢ ᱫᱚ ᱠᱟᱱ ᱛᱟᱭᱟ ᱢᱟᱫᱷᱚ ᱦᱟᱸᱥᱫᱟ᱾ ᱛᱚ ᱚᱱᱛᱮ ᱫᱚ ᱡᱟᱹᱥᱛᱤ ᱫᱚ ᱡᱟᱦᱟᱸᱭ ᱠᱚᱲᱟ ᱡᱟᱦᱟᱸ ᱯᱟᱹᱨᱤᱥ ᱠᱟᱱᱟ, ᱛᱚ ᱚᱱᱠᱟ ᱦᱟᱸᱥᱫᱟ ᱢᱮᱱᱟᱜ ᱛᱟᱭᱟ, ᱛᱚ ᱚᱱᱠᱟ ᱜᱮ ᱜᱚᱜᱚ ᱦᱚᱲᱟᱜ ᱧᱩᱛᱩᱢ ᱦᱚᱸ ᱦᱟᱸᱥᱫᱟ ᱨᱮ ᱦᱤᱡᱩᱜ ᱛᱟᱠᱚᱣᱟ᱾ ᱛᱚ ᱚᱱᱠᱟ ᱯᱟᱹᱨᱤᱥ ᱵᱚᱞᱮ ᱦᱟᱸᱥᱫᱟ ᱨᱮ ᱦᱤᱡᱩᱜ ᱛᱟᱠᱚᱣᱟ, ᱡᱟᱦᱟᱸ ᱫᱚ ᱢᱟᱫᱷᱚ ᱦᱟᱸᱥᱫᱟ ᱧᱩᱛᱩᱢ ᱛᱮ ᱩᱱᱤ ᱞᱚᱵᱚ ᱦᱟᱸᱥᱫᱟ ᱨᱮᱱ ᱵᱟᱹᱦᱩᱣᱟᱜ ᱧᱩᱛᱩᱢ ᱫᱚ ᱠᱟᱱ ᱛᱟᱭᱟ᱾ ᱛᱚ ᱱᱚᱜᱼᱚ ᱱᱚᱝᱠᱟ ᱵᱟᱭ ᱞᱟᱹᱭᱮᱫ ᱠᱟᱱ ᱛᱟᱦᱮᱱᱟ ᱡᱮ ᱵᱚᱞᱮ ᱤᱧ ᱫᱚ ᱵᱟᱹᱧ ᱵᱟᱯᱞᱟᱣᱟ ᱢᱮᱱᱛᱮ, ᱟᱨ ᱱᱚᱜᱼᱚᱭ ᱱᱤᱛᱚᱜ ᱠᱚ ᱧᱟᱢ ᱩᱰᱩᱝ ᱠᱮᱫ ᱛᱟᱭᱟ᱾ ᱟᱨᱦᱚᱸ ᱚᱱᱠᱟ ᱥᱩᱴᱩᱡ ᱥᱩᱴᱩᱡ ᱛᱮ ᱟᱨᱦᱚᱸ ᱛᱤᱱᱟᱹᱜ ᱠᱚ ᱥᱩᱴᱩᱡ ᱩᱰᱩᱝ ᱛᱟᱭᱟ ᱦᱟᱸᱜ᱾ ᱱᱤᱛᱚᱜ ᱢᱟ ᱱᱚᱜᱼᱚ ᱱᱚᱝᱠᱟ ᱯᱩᱨᱟᱹ ᱫᱩᱱᱤᱭᱟᱹ ᱨᱮ ᱟᱵᱚ ᱦᱚᱸᱭ ᱱᱚᱜᱼᱚ ᱱᱚᱝᱠᱟ ᱮᱲᱮ ᱨᱮ ᱫᱚᱦᱚ ᱠᱟᱜ ᱵᱚᱱᱟ, ᱥᱟᱶᱛᱮ ᱜᱚ ᱵᱟᱵᱟ ᱢᱟᱱᱮ ᱛᱤᱱᱟᱹᱜ ᱟᱡ ᱵᱟᱹᱦᱩ ᱛᱟᱠᱚ ᱢᱮᱱᱟᱜ ᱠᱚᱣᱟ ᱩᱱᱠᱩ ᱦᱚᱸ ᱮᱲᱮ ᱨᱮ ᱫᱚᱦᱚ ᱠᱟᱫᱟ᱾ ᱟᱨ ᱜᱤᱫᱽᱨᱟᱹ ᱵᱚᱱ ᱧᱮᱞ ᱫᱟᱲᱮᱭᱟᱭ ᱠᱟᱱᱟ ᱮᱠᱫᱚᱢ ᱩᱱᱤ ᱞᱮᱠᱟᱜᱮ, ᱯᱷᱮᱥ ᱴᱩ ᱯᱷᱮᱥ ᱚᱱᱠᱟ ᱜᱮ ᱧᱮᱞᱚᱜ ᱠᱟᱱᱟ, ᱟᱨ ᱤᱱᱟᱹᱜ ᱢᱟᱥᱩᱢᱮ ᱧᱮᱞᱚᱜ ᱠᱟᱱᱟ, ᱟᱨ ᱤᱱᱟᱹᱜ ᱢᱚᱡᱽ ᱜᱤᱫᱽᱨᱟᱹ᱾ ᱟᱨ ᱱᱚᱜᱼᱚ ᱱᱚᱝᱠᱟ ᱱᱩᱭ ᱜᱤᱫᱽᱨᱟᱹ ᱦᱚᱸ ᱫᱟᱭᱟ ᱨᱮᱦᱚᱸ ᱫᱩᱞᱟᱹᱲ ᱠᱚ ᱵᱟᱹᱱᱩᱜ ᱛᱟᱭᱟ᱾ ᱱᱚᱜᱼᱚ ᱱᱚᱝᱠᱟ ᱟᱵᱚ ᱦᱚᱸᱭ ᱮᱲᱮ ᱠᱮᱫ ᱵᱚᱱᱟ, ᱥᱟᱶᱛᱮ ᱟᱡ ᱵᱟᱹᱦᱩ ᱟᱨ ᱜᱤᱫᱽᱨᱟᱹ ᱦᱚᱸᱭ ᱦᱤᱲᱤᱧ ᱠᱮᱫ ᱠᱤᱱᱟ᱾ ᱟᱨ ᱱᱚᱜᱼᱚᱭ ᱧᱮᱞ ᱫᱟᱲᱮᱭᱟᱜᱼᱟ ᱟᱡ ᱜᱚᱜᱚ ᱱᱤᱛᱚᱜ ᱱᱟᱞᱦᱟ ᱠᱟᱹᱢᱤ ᱠᱟᱛᱮ ᱱᱩᱭ ᱵᱤᱴᱤ ᱜᱤᱫᱽᱨᱟᱹᱭ ᱟᱹᱥᱩᱞ ᱮᱫᱮ ᱠᱟᱱᱟ, ᱡᱟᱦᱟᱸ ᱫᱚ ᱱᱤᱛᱚᱜ 4 ᱠᱞᱟᱥ ᱨᱮ ᱱᱚᱝᱠᱟ ᱠᱚ ᱢᱮᱱ ᱦᱚᱪᱚᱭᱮᱫᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱵᱷᱟᱫᱟᱣ ᱴᱩᱰᱩ᱾ ᱵᱷᱟᱫᱟᱣ ᱴᱩᱰᱩ᱾ ᱟᱹᱛᱩ ᱫᱚ? ᱥᱟᱱᱠᱩᱥᱯᱟᱫᱟ᱾ ᱥᱟᱱᱠᱩᱥᱯᱟᱫᱟ᱾ ᱚᱠᱟ ᱰᱤᱥᱴᱨᱤᱠᱴ? ᱱᱚᱣᱟ ᱠᱮᱣᱡᱷᱚᱨ ᱠᱟᱱᱟ? ᱠᱮᱣᱡᱷᱚᱨ᱾ ᱟᱪᱪᱷᱟ᱾ ᱟᱹᱵᱤᱱ ᱞᱚᱵᱚ ᱦᱟᱸᱥᱫᱟᱜ ᱫᱚ ᱪᱤᱞᱤ ᱦᱩᱭᱩᱜ ᱛᱟᱹᱵᱤᱱᱟ? ᱡᱟᱶᱟᱭ ᱜᱚᱢᱠᱮ ᱠᱟᱱᱟ᱾ ᱡᱟᱦᱟᱸ ᱛᱤᱱᱟᱹᱜ ᱫᱤᱱ ᱦᱩᱭ ᱞᱮᱱᱟ ᱦᱚᱯᱚᱱ ᱮᱨᱟ ᱵᱮᱱ ᱮᱢᱟᱫᱮ ᱛᱟᱦᱮᱸᱫ? ᱦᱚᱯᱚᱱ ᱮᱨᱟ ᱫᱚ ᱟᱹᱞᱤᱧ ᱫᱚ ᱩᱱᱟᱹᱜ ᱢᱟ ᱵᱟᱹᱞᱤᱧ ᱩᱭᱦᱟᱹᱨ ᱫᱟᱲᱮᱭᱟᱜᱼᱟ᱾ ᱚᱱᱠᱟᱛᱮ 6-7 ᱵᱚᱨᱥᱚ ᱫᱚ ᱦᱩᱭᱮᱱᱟ᱾ ᱦᱮᱸ, ᱚᱱᱟ ᱠᱷᱚᱱ ᱵᱤᱥᱛᱤᱭᱟ ᱵᱚᱨᱚᱝ᱾ ᱵᱤᱥᱛᱤᱭᱟ᱾ ᱟᱫᱚ ᱦᱚᱯᱚᱱ ᱮᱨᱟ ᱫᱚ ᱱᱤᱛᱚᱜ ᱫᱚ ᱚᱠᱟ ᱟᱹᱵᱤᱱ ᱴᱷᱮᱱ ᱜᱮ ᱢᱮᱱᱟᱭᱟ? ᱦᱳᱭ, ᱟᱹᱞᱤᱧ ᱴᱷᱮᱱ ᱜᱮ ᱢᱮᱱᱟᱭᱟ᱾ ᱟᱫᱚ ᱚᱸᱰᱮ ᱢᱟ ᱩᱱᱤ ᱡᱟᱶᱟᱭ ᱠᱚᱲᱟ ᱵᱟᱹᱱᱩᱜ ᱠᱷᱟᱱ ᱫᱚ ᱟᱨ ᱪᱮᱫ ᱮ ᱪᱤᱠᱟᱹᱭᱟ? ᱪᱮᱫ ᱫᱩᱣᱟᱹᱨ ᱵᱟᱯᱞᱟ ᱵᱮᱥ ᱵᱮᱥ ᱛᱮᱜᱮ? ᱦᱳᱭ, ᱵᱮᱥ ᱵᱮᱥ ᱛᱮᱜᱮ ᱟᱞᱮ ᱡᱟᱶᱟᱭ ᱞᱮᱱᱟ᱾ ᱚ, ᱜᱚᱱᱯᱚᱱ ᱠᱚᱯᱮ ᱡᱚᱢ ᱟᱠᱟᱜᱼᱟ? ᱦᱳᱭ᱾ ᱜᱚᱱᱯᱚᱱ ᱠᱚᱞᱮ ᱡᱚᱢ ᱟᱠᱟᱫ, ᱛᱟᱯᱚᱨᱮ ᱵᱟᱞᱟ ᱵᱚᱱᱫᱷᱩ ᱦᱚᱸ ᱢᱟᱲᱟᱝ ᱠᱷᱚᱱ ᱟᱞᱮ ᱦᱚᱸ ᱦᱮᱡ ᱥᱮᱱ ᱦᱚᱸ ᱦᱩᱭ ᱞᱮᱱᱟ᱾ ᱦᱮᱡ ᱥᱮᱱ ᱜᱮ᱾ ᱦᱮᱸ᱾ ᱮᱱᱠᱷᱟᱱ ᱱᱤᱛᱚᱜ ᱫᱚ ᱢᱟᱹᱭ ᱜᱤᱫᱽᱨᱟᱹ ᱫᱚ ᱚᱠᱟᱨᱮ ᱢᱮᱱᱟᱭᱟ? ᱩᱱᱤ ᱞᱚᱵᱚ ᱡᱟᱦᱟᱸᱭ ᱵᱟᱯᱞᱟ ᱞᱮᱱᱟ, ᱩᱱᱤ ᱫᱚ ᱚᱠᱟᱨᱮ ᱢᱮᱱᱟᱭᱟ? ᱱᱤᱛᱚᱜ ᱵᱷᱚᱫᱨᱚ ᱠᱟᱫᱟ᱾ ᱱᱟᱞᱦᱟ ᱠᱟᱱᱟᱭ? ᱦᱚᱸ, ᱱᱟᱞᱦᱟ ᱠᱟᱱᱟᱭ, ᱠᱩᱲᱤ ᱜᱤᱫᱽᱨᱟᱹ ᱢᱤᱫᱴᱟᱝ ᱦᱩᱭᱮᱱᱟ, ᱮᱱᱠᱷᱟᱱ ᱯᱷᱮᱨ ᱫᱚ ᱚᱞ ᱦᱚᱪᱚ ᱫᱚᱨᱠᱟᱨ᱾ ᱚᱞ ᱦᱚᱪᱚ ᱫᱚᱨᱠᱟᱨ ᱪᱮ ᱱᱮᱛᱟᱨ᱾ ᱞᱚᱵᱚ ᱦᱟᱸᱥᱫᱟ ᱪᱮᱫ ᱮ ᱠᱟᱹᱢᱤ ᱠᱟᱱᱟ ᱵᱟᱲᱟᱭᱟᱵᱤᱱ? ᱱᱤᱛᱚᱜ ᱚᱠᱟᱨᱮ ᱢᱮᱱᱟᱭᱟ ᱵᱟᱲᱟᱭᱟᱵᱤᱱ? ᱟᱹᱞᱤᱧ ᱩᱱᱟᱹᱜ ᱫᱚ ᱵᱟᱹᱞᱤᱧ ᱵᱟᱲᱟᱭ ᱫᱟᱲᱮᱭᱟᱜᱼᱟ᱾ ᱦᱤᱨᱤ ᱦᱚᱸ ᱢᱤᱫ ᱫᱷᱟᱣ ᱵᱟᱭ ᱦᱮᱡ ᱟᱠᱟᱱᱟ? ᱵᱟᱝᱟ, ᱯᱟᱨᱟ ᱱᱩᱠᱩ ᱟᱹᱜᱩ ᱠᱟᱛᱮ ᱟᱨ ᱫᱩᱥᱨᱟᱹ ᱢᱟ ᱩᱱᱤ ᱢᱟ ᱦᱮᱡ ᱜᱮ ᱵᱟᱭ ᱦᱮᱡ ᱞᱮᱱᱟ᱾ ᱟᱹᱵᱤᱱ ᱤᱫᱤ ᱦᱚᱴᱚ ᱞᱮᱠᱟ ᱢᱤᱫ ᱫᱷᱟᱣ ᱜᱟᱱ ᱯᱮ ᱪᱟᱞᱟᱣ ᱞᱮᱱᱟ? ᱵᱟᱝᱟ, ᱩᱱᱤ ᱢᱟ ᱢᱟᱹᱡᱷᱤ ᱦᱟᱲᱟᱢ ᱯᱟᱨᱟᱭ ᱢᱮᱱ ᱠᱟᱜ, ᱤᱧ ᱜᱮ ᱱᱟᱦᱟᱜ ᱤᱧ ᱞᱟᱹᱭᱟ, ᱱᱚᱰᱮ ᱦᱮᱡ ᱞᱮᱱᱠᱷᱟᱱ ᱟᱨ ᱚᱠᱚᱭ ᱴᱷᱮᱱ ᱞᱤᱧ ᱵᱟᱹᱜᱤ ᱦᱚᱴᱚᱣᱟᱭᱟ ᱤᱫᱤ ᱠᱟᱛᱮ ᱦᱚᱸ? ᱢᱮᱲᱦᱮᱫ ᱥᱟᱠᱚᱢ ᱦᱚᱸ ᱢᱮᱱᱟᱜ ᱜᱮᱭᱟ ᱢᱟᱹᱭ ᱴᱷᱮᱱ? ᱢᱮᱲᱦᱮᱫ ᱥᱟᱠᱚᱢ ᱦᱚᱸ ᱢᱮᱱᱟᱜ ᱜᱮᱭᱟ᱾ ᱛᱮᱦᱮᱧ ᱫᱷᱟᱹᱵᱤᱡ ᱢᱮᱱᱟᱜ ᱜᱮᱭᱟ? ᱢᱮᱱᱟᱜ ᱵᱟᱠᱷᱟᱱ ᱫᱚ᱾ ᱟᱫᱚ ᱠᱟᱛᱷᱟ ᱫᱚ ᱵᱟᱭ ᱪᱷᱤᱸᱰᱟᱹᱣ ᱟᱠᱟᱱᱟ? ᱵᱟᱭ ᱪᱷᱤᱸᱰᱟᱹᱣ ᱟᱠᱟᱱᱟ, ᱢᱮᱲᱦᱮᱫ ᱥᱟᱠᱚᱢ ᱨᱮ ᱛᱤ ᱨᱮ ᱛᱟᱭ ᱢᱮᱱᱟᱜ ᱜᱮᱭᱟ᱾ ᱢᱟᱹᱭᱟᱜ ᱧᱩᱛᱩᱢ ᱫᱚ ᱪᱤᱞᱤ? ᱢᱟᱫᱚ ᱴᱩᱰᱩ᱾ ᱟᱨ ᱩᱱᱤ ᱟᱡᱤᱡ ᱜᱤᱫᱽᱨᱟᱹ? ᱦᱳᱭ, ᱱᱤᱛ ᱫᱚᱠᱚ ᱦᱟᱸᱥᱫᱟ ᱟᱠᱟᱫ ᱫᱚ᱾ ᱦᱟᱸᱥᱫᱟ? ᱦᱟᱸᱥᱫᱟ ᱟᱠᱟᱱᱟ᱾ ᱟᱪᱪᱷᱟ, ᱩᱱᱤ ᱠᱩᱲᱤ ᱜᱤᱫᱽᱨᱟᱹ? ᱯᱚᱨᱟᱭᱱᱤ ᱦᱟᱸᱥᱫᱟ᱾ ᱯᱚᱨᱟᱭᱱᱤ ᱦᱟᱸᱥᱫᱟ᱾ ᱦᱟᱸᱥᱫᱟ ᱦᱚᱲ ᱴᱷᱮᱱᱮ ᱡᱟᱶᱟᱭ ᱠᱟᱱ, ᱢᱟᱱᱮ ᱞᱚᱵᱚ ᱵᱤᱱ ᱮᱢᱟᱫᱮ ᱛᱟᱦᱮᱸᱫ᱾ ᱦᱳᱭ᱾ ᱞᱚᱵᱚ ᱫᱚ ᱛᱤᱱᱟᱹᱜ ᱰᱷᱮᱨᱮ ᱵᱟᱯᱞᱟ ᱟᱠᱟᱱᱟ, ᱚᱱᱟ ᱠᱚᱵᱤᱱ ᱵᱟᱲᱟᱭᱟ? ᱟᱹᱞᱤᱧ ᱢᱟ ᱵᱟᱹᱞᱤᱧ ᱵᱟᱲᱟᱭ ᱫᱟᱲᱮᱭᱟᱜ ᱠᱟᱱ, ᱞᱚᱵᱚ ᱢᱟ ᱟᱹᱞᱤᱧ ᱢᱟᱞᱤᱧ ᱵᱟᱲᱟᱭᱟ, ᱟᱹᱞᱤᱧ ᱦᱚᱯᱚᱱ ᱮᱨᱟ ᱜᱮᱞᱤᱧ ᱮᱢ ᱟᱠᱟᱣᱟᱫᱮᱭᱟ᱾ ᱟᱪᱪᱷᱟ ᱵᱟᱹᱵᱩ, ᱟᱹᱵᱤᱱᱟᱜ ᱧᱩᱛᱩᱢ ᱫᱚ? ᱟᱹᱞᱤᱧ ᱫᱚᱥᱨᱚᱛᱷ ᱦᱟᱸᱥᱫᱟ᱾ ᱟᱹᱛᱩ ᱫᱚ? ᱵᱚᱲᱚ ᱠᱩᱥᱯᱟᱫᱟ᱾ ᱵᱚᱲᱚ ᱠᱩᱥᱯᱟᱫᱟ᱾ ᱵᱚᱲᱚ ᱠᱩᱥᱯᱟᱫᱟ ᱩᱲᱤᱭᱟᱹ ᱛᱮᱫᱚ, ᱟᱨ ᱵᱟᱠᱷᱟᱱ ᱥᱟᱱᱛᱟᱲ ᱫᱚ ᱢᱟᱨᱟᱝ ᱠᱩᱥᱯᱟᱫᱟ᱾ ᱟᱪᱪᱷᱟ, ᱞᱚᱵᱚ ᱦᱟᱸᱥᱫᱟ ᱫᱚᱵᱤᱱ ᱵᱟᱲᱟᱭᱟ? ᱦᱚᱸ, ᱵᱟᱲᱟᱭᱟᱞᱤᱧ᱾ ᱪᱮᱫ ᱞᱮᱠᱟ ᱵᱤᱱ ᱵᱟᱲᱟᱭᱟ? ᱟᱹᱞᱤᱧ ᱫᱚ ᱩᱱᱤ ᱫᱚ ᱠᱩᱢᱟᱹᱝ ᱠᱩᱲᱤ ᱤᱫᱤ ᱞᱮᱫᱮᱭᱟᱭ᱾ ᱚᱠᱟ ᱠᱷᱚᱱᱮ ᱤᱫᱤ ᱞᱮᱫᱮᱭᱟ? ᱤᱫᱤ ᱞᱮᱫᱮᱭᱟ ᱢᱚᱱᱳᱦᱚᱨᱯᱩᱨ ᱰᱟᱹᱦᱤᱥᱟᱹᱭ ᱠᱷᱚᱱᱟᱜ᱾ ᱤᱫᱤ ᱠᱟᱛᱮ ᱜᱮ ᱛᱤᱱᱟᱹᱜ ᱫᱤᱱ ᱠᱤᱱ ᱥᱚᱝᱥᱟᱨ ᱞᱟᱜᱼᱟ? ᱥᱚᱝᱥᱟᱨ ᱞᱮᱜᱼᱟ ᱠᱤᱱ, ᱢᱤᱫᱴᱟᱝ ᱜᱤᱫᱽᱨᱟᱹ ᱦᱩᱭᱮᱱ ᱯᱚᱨᱮ᱾ ᱪᱤᱞᱤ ᱜᱤᱫᱽᱨᱟᱹ ᱦᱩᱭᱮᱱ? ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱟᱹᱵᱤᱱ ᱫᱚ ᱱᱤᱡᱮ ᱠᱩᱢᱟᱹᱝ ᱠᱩᱲᱤ? ᱠᱩᱢᱟᱹᱝ ᱠᱩᱲᱤ᱾ ᱫᱩᱣᱟᱹᱨ ᱵᱟᱯᱞᱟ ᱛᱮᱜᱮ? ᱦᱳᱭ, ᱫᱩᱣᱟᱹᱨ ᱵᱟᱯᱞᱟ ᱠᱟᱛᱮ ᱜᱟᱹᱰᱤ ᱜᱷᱚᱲᱟ ᱪᱮᱛᱟᱱ ᱠᱟᱛᱮ ᱠᱚ ᱤᱫᱤ ᱠᱮᱫᱮᱭᱟ᱾ ᱟᱡᱟᱜ ᱚᱲᱟᱜ ᱦᱚᱸᱞᱤᱧ ᱧᱮᱞ ᱟᱠᱟᱫ ᱜᱮᱭᱟ᱾ ᱞᱚᱵᱚ ᱦᱟᱸᱥᱫᱟᱜ ᱚᱲᱟᱜ ᱵᱤᱱ ᱧᱮᱞ ᱟᱠᱟᱫ? ᱵᱟᱥ, ᱱᱚᱰᱮ ᱡᱟᱦᱟᱸ ᱴᱷᱟᱹᱠᱩᱨ ᱦᱟᱱᱟ ᱯᱟᱦᱴᱟ ᱨᱮ ᱚᱲᱟᱜ ᱟᱠᱟᱫ ᱟᱭ, ᱚᱱᱟ ᱚᱲᱟᱜ ᱦᱚᱸᱞᱤᱧ ᱧᱮᱞ ᱟᱠᱟᱫ ᱜᱮᱭᱟ᱾ ᱟᱫᱚ ᱩᱱᱤ ᱡᱮᱦᱮᱛᱩ ᱵᱟᱭ ᱵᱩᱡᱷᱟᱹᱜ ᱠᱟᱱᱟ, ᱪᱤᱠᱟᱹᱭᱮᱭᱟᱢ? ᱟᱨ ᱩᱱᱤ ᱠᱩᱲᱤ ᱜᱤᱫᱽᱨᱟᱹ ᱡᱟᱦᱟᱸ ᱨᱮ ᱢᱮᱱᱟᱭᱟ, ᱵᱷᱚᱫᱨᱚᱠ ᱨᱮ, ᱮᱴᱟᱜ ᱠᱩᱲᱤ ᱜᱤᱫᱽᱨᱟᱹ ᱦᱩᱭ ᱟᱠᱟᱱᱟ, ᱱᱟᱞᱦᱟ ᱠᱟᱛᱮ ᱜᱮᱠᱤᱱ ᱟᱹᱥᱩᱞᱚᱜ ᱠᱟᱱᱟ᱾ ᱱᱟᱞᱦᱟ ᱛᱩᱢᱟᱹᱞ ᱠᱟᱛᱮ, ᱱᱟᱞᱦᱟ ᱛᱩᱢᱟᱹᱞ ᱠᱟᱛᱮ ᱜᱮᱠᱤᱱ ᱟᱹᱥᱩᱞᱚᱜ ᱠᱟᱱᱟ᱾ ᱟᱨ ᱱᱟᱹᱭ ᱢᱟᱯᱮ ᱧᱮᱞ ᱟᱠᱟᱫᱮ ᱢᱳᱵᱟᱭᱤᱞ ᱠᱚᱨᱮ ᱜᱚᱴᱟ ᱫᱟᱬᱟᱱ᱾ ᱦᱚᱸ, ᱩᱱᱤ ᱫᱚ ᱫᱟᱬᱟᱱ ᱠᱟᱱᱟ, ᱟᱨ ᱩᱱᱤᱭᱟᱜ ᱪᱤᱱᱛᱟᱹ ᱫᱚ ᱵᱟᱹᱱᱩᱜ ᱟᱱᱟ, ᱜᱤᱫᱽᱨᱟᱹ ᱚᱥᱩᱵᱤᱫᱷᱟ ᱨᱮ ᱢᱮᱱᱟᱭᱟ᱾ ᱟᱨ ᱪᱮᱫ ᱵᱤᱱ ᱢᱮᱛᱟᱭᱟ ᱞᱚᱵᱚ ᱦᱟᱸᱥᱫᱟ? ᱞᱚᱵᱚ ᱦᱟᱸᱥᱫᱟ ᱫᱚ ᱪᱮᱫ, ᱟᱡᱟᱜ ᱵᱤᱵᱮᱠ ᱱᱟᱥᱮᱱᱟᱜ ᱦᱚᱸ ᱵᱟᱹᱱᱩᱜ ᱟᱱᱟ, ᱜᱤᱫᱽᱨᱟᱹ ᱯᱤᱪᱷᱮ ᱨᱮ ᱫᱟᱭᱟ ᱢᱟᱭᱟ ᱪᱮ ᱮᱨᱟ ᱩᱨᱩ ᱪᱮᱛᱟᱱ ᱨᱮ ᱫᱟᱭᱟ ᱢᱟᱭᱟ ᱛᱟᱭ ᱵᱟᱹᱱᱩᱜ ᱟᱱᱟ ᱱᱟᱥᱮᱱᱟᱜ᱾ ᱛᱤᱱᱟᱹᱜ ᱵᱚᱨᱥᱚ ᱦᱩᱭᱱᱟ ᱵᱟᱯᱞᱟ ᱞᱮᱱᱟ? ᱦᱩᱭᱱᱟ 8-9 ᱵᱚᱨᱥᱚ ᱜᱟᱱ ᱦᱩᱭᱱᱟ᱾ ᱜᱤᱫᱽᱨᱟᱹ ᱯᱟᱠᱷᱟᱯᱟᱠᱷᱤ 4-5 ᱵᱚᱨᱥᱚᱭ ᱦᱩᱭ ᱠᱚᱜᱼᱟ᱾ ᱦᱳᱭ᱾ ᱵᱟᱯᱞᱟ ᱨᱮᱦᱚᱸ ᱵᱤᱱ ᱪᱟᱞᱟᱣᱟ? ᱦᱚᱸ, ᱪᱟᱞᱟᱣ ᱟᱹᱞᱤᱧ ᱟᱹᱞᱤᱧ᱾ ᱠᱩᱢᱟᱹᱝ ᱠᱩᱲᱤ ᱠᱟᱱᱟ᱾ ᱚᱱᱟ ᱚᱲᱟᱜ ᱨᱮᱫᱚ ᱟᱹᱞᱤᱧ ᱵᱟᱝᱠᱷᱟᱱ ᱵᱟᱯᱞᱟ ᱵᱟᱭ ᱪᱚᱲᱟᱜᱼᱟ᱾ ᱟᱹᱞᱤᱧ ᱡᱮᱦᱮᱛᱩ ᱚᱸᱰᱮ ᱠᱚ ᱵᱟᱯᱞᱟᱜ ᱟᱠᱚ, ᱡᱟᱦᱟᱱᱟᱜ ᱠᱚ ᱪᱷᱟᱹᱴᱭᱟᱹᱨᱚᱜᱼᱟ ᱠᱚ, ᱟᱹᱞᱤᱧ ᱫᱚ ᱱᱤᱦᱟᱹᱛᱤ ᱫᱚᱨᱠᱟᱨ᱾ ᱟᱠᱚ ᱟᱹᱠᱤᱱ ᱵᱚᱭᱦᱟ, ᱟᱡ ᱵᱟᱵᱟ ᱛᱟᱠᱚ ᱵᱟᱨ ᱵᱚᱭᱦᱟ ᱟᱹᱠᱤᱱ᱾ ᱞᱚᱵᱚ ᱡᱟᱦᱟᱸᱭ ᱤᱫᱤ ᱞᱮᱫᱟ, ᱩᱱᱤ ᱢᱟᱹᱭ ᱜᱤᱫᱽᱨᱟᱹᱣᱟᱜ ᱧᱩᱛᱩᱢ ᱫᱚ? ᱩᱱᱤ ᱫᱚ ᱢᱟᱫᱚ ᱦᱟᱸᱥᱫᱟ ᱱᱤᱛᱚᱝ ᱫᱚ᱾ ᱩᱱᱤ ᱡᱟᱦᱟᱸᱭ ᱧᱩᱛᱩᱢ ᱟᱠᱟᱱᱟ, ᱟᱹᱵᱤᱱ ᱦᱳᱭ᱾ ᱮᱨᱟ ᱦᱚᱸ ᱚᱱᱟ ᱧᱩᱛᱩᱢ᱾ ᱚᱱᱟ ᱧᱩᱛᱩᱢ᱾ ᱟᱹᱵᱤᱱᱤᱡ ᱮᱨᱟ ᱦᱚᱸ? ᱦᱳᱭ᱾ ᱩᱱᱤ ᱦᱚᱸ ᱢᱟᱫᱚ ᱜᱮ ᱧᱩᱛᱩᱢ? ᱢᱟᱫᱚ ᱜᱮ ᱧᱩᱛᱩᱢ ᱟᱭᱟ᱾ ᱟᱨ ᱵᱟᱠᱷᱟᱱ ᱟᱹᱞᱤᱧᱟᱜ ᱟᱭᱰᱤ, ᱟᱡᱟᱜ ᱟᱭᱰᱤ ᱨᱮᱵᱤᱱ ᱧᱮᱞ ᱫᱟᱲᱮᱭᱟᱜᱼᱟ, ᱢᱟᱫᱚ ᱦᱟᱸᱥᱫᱟ᱾ ᱟᱨ ᱡᱮᱦᱮᱛᱩ ᱞᱚᱵᱚᱭ ᱤᱫᱤ ᱞᱮᱫᱟ, ᱢᱟᱱᱮ ᱦᱟᱸᱥᱫᱟ ᱧᱩᱛᱩᱢ ᱨᱟᱠᱟᱵᱼᱟᱭ᱾ ᱟᱹᱛᱩ ᱫᱚ? ᱢᱚᱱᱦᱚᱨᱯᱩᱨ᱾ ᱢᱚᱱᱦᱚᱨᱯᱩᱨ᱾ ᱟᱪᱪᱷᱟ, ᱪᱮᱫ ᱵᱤᱱ ᱵᱟᱲᱟᱭᱟ ᱩᱱᱤ? ᱞᱚᱵᱚ ᱦᱟᱸᱥᱫᱟ ᱵᱤᱥᱚᱭ ᱛᱮᱫᱚ ᱪᱮᱫ ᱞᱤᱧ ᱵᱟᱲᱟᱭᱟ? ᱡᱮᱦᱮᱛᱩ ᱟᱹᱞᱤᱧ ᱞᱤᱧ ᱵᱟᱲᱟᱭᱟ ᱰᱟᱹᱦᱤ ᱠᱩᱥᱯᱟᱫᱟ ᱠᱷᱚᱱᱮ ᱵᱟᱯᱞᱟ ᱞᱮᱱᱟ᱾ ᱟᱫᱚ ᱵᱟᱯᱞᱟᱭᱮᱱ ᱯᱚᱨᱮ ᱫᱚᱠᱤᱱ ᱵᱟᱯᱟᱜ ᱟᱠᱟᱱᱟ᱾ ᱟᱫᱚ ᱵᱟᱯᱟᱜ ᱮᱱ ᱯᱚᱨᱮ ᱫᱚ ᱱᱟᱦᱟᱜ ᱫᱚ ᱥᱚᱢᱯᱩᱨᱱᱚ ᱫᱚ ᱵᱟᱯᱟᱜ ᱫᱚ ᱵᱟᱝ ᱦᱩᱭ ᱟᱠᱟᱱᱟ᱾ ᱪᱤᱠᱟᱹᱛᱮ ᱢᱮᱲᱦᱮᱫ ᱥᱟᱠᱚᱢ ᱢᱟ ᱵᱟᱝ ᱤᱭᱟᱹ ᱟᱠᱟᱱᱟ, ᱛᱟᱨᱯᱚᱨᱮ ᱢᱚᱬᱮ ᱯᱟᱸᱪ ᱫᱩᱲᱩᱵ ᱠᱟᱛᱮ ᱠᱟᱛᱷᱟ ᱵᱟᱝ ᱛᱚᱯᱟᱜ ᱟᱠᱟᱱᱟ᱾ ᱵᱟᱭ ᱛᱚᱯᱟᱜ ᱟᱠᱟᱱᱟ᱾ ᱢᱮᱲᱦᱮᱫ ᱥᱟᱠᱚᱢ ᱢᱮᱱᱟᱜ ᱜᱮᱭᱟ? ᱢᱮᱲᱦᱮᱫ ᱥᱟᱠᱚᱢ ᱢᱮᱱᱟᱜ ᱜᱮᱭᱟ᱾ ᱟᱨ ᱜᱤᱫᱽᱨᱟᱹ ᱛᱟᱹᱠᱤᱱ ᱱᱟᱦᱟᱜ ᱠᱩᱲᱤ ᱜᱤᱫᱽᱨᱟᱹ ᱢᱤᱫᱴᱤᱡ ᱢᱮᱱᱟᱭ ᱜᱮᱭᱟ᱾ ᱠᱩᱲᱤ ᱜᱤᱫᱽᱨᱟᱹ ᱢᱮᱱᱟᱭ ᱜᱮᱭᱟ᱾ ᱦᱳᱭ᱾ ᱟᱨ ᱚᱱᱟ ᱵᱤᱥᱚᱭ ᱛᱮᱫᱚ ᱱᱟᱦᱟᱜ ᱤᱱᱟᱹᱜ ᱜᱮᱞᱤᱧ ᱵᱟᱲᱟᱭᱟ ᱡᱮ ᱠᱟᱛᱷᱟ ᱵᱟᱭ ᱪᱷᱤᱸᱰᱟᱹᱣ ᱟᱠᱟᱱᱟ᱾ ᱪᱮᱫ ᱞᱮᱠᱟ, ᱵᱮᱥ ᱵᱮᱥ ᱵᱟᱯᱞᱟ ᱛᱮᱜᱮ ᱟᱹᱜᱩ ᱞᱮᱱᱟ? ᱦᱳᱭ, ᱢᱟᱱᱮ ᱫᱩᱣᱟᱹᱨ ᱵᱟᱯᱞᱟ᱾ ᱫᱩᱣᱟᱹᱨ ᱵᱟᱯᱞᱟ ᱛᱮ᱾ ᱟᱹᱵᱤᱱ ᱞᱚᱵᱚ ᱦᱟᱸᱥᱫᱟ ᱵᱤᱱ ᱵᱟᱲᱟᱭᱟ? ᱦᱳᱭ, ᱢᱟᱱᱮ ᱵᱟᱰᱟᱭ ᱜᱮᱭᱟᱞᱤᱧ, ᱧᱮᱞ ᱦᱚᱸᱞᱤᱧ ᱧᱮᱞ ᱟᱠᱟᱫᱮ ᱜᱮᱭᱟ᱾ ᱦᱮᱸ᱾ ᱟᱨ ᱱᱮᱛᱟᱨ ᱢᱟ ᱱᱟᱦᱟᱜ ᱪᱮᱫ ᱮ ᱠᱟᱹᱢᱤᱭᱟ ᱞᱚᱵᱚ ᱦᱟᱸᱥᱫᱟ, ᱚᱱᱟ ᱵᱤᱱ ᱵᱟᱲᱟᱭᱟ? ᱩᱱᱫᱤᱱ ᱢᱟ ᱟᱵᱚᱨᱮᱱ ᱜᱤᱫᱽᱨᱟᱹ ᱥᱟᱞᱟᱜ ᱜᱮ, ᱟᱹᱞᱤᱧ ᱢᱤᱫᱴᱟᱝ ᱦᱚᱯᱚᱱ ᱜᱤᱫᱽᱨᱟᱹ ᱢᱮᱱᱟᱭᱟ, ᱩᱱᱤ ᱜᱤᱫᱽᱨᱟᱹ ᱥᱟᱞᱟᱜ ᱥᱴᱩᱰᱮᱱᱴ ᱠᱟᱱ ᱛᱟᱦᱮᱸᱫ᱾ ᱦᱳᱭ, ᱜᱤᱫᱽᱨᱟᱹᱭ ᱞᱟᱹᱭ ᱵᱟᱲᱟᱭ ᱜᱮᱭᱟ, ᱱᱩᱭ ᱠᱚᱲᱟ ᱫᱚ ᱟᱞᱮ ᱥᱟᱞᱟᱜ ᱚᱞᱚᱜ ᱠᱟᱱ ᱛᱟᱦᱮᱸᱫ᱾ ᱵᱟᱝᱟ, ᱵᱟᱝᱟ, ᱱᱤᱛ ᱡᱮ ᱠᱟᱹᱢᱤ ᱠᱟᱱᱟ, ᱪᱮᱫ? ᱱᱤᱛᱚᱜ ᱢᱟ ᱱᱟᱦᱟᱜ ᱡᱟᱦᱟᱱᱟᱜ ᱚᱱᱮ ᱪᱮᱫ ᱠᱚ ᱱᱟᱦᱟᱜ ᱤᱭᱟᱹ ᱱᱟᱦᱟᱜ ᱵᱷᱤᱰᱤᱭᱳ ᱤᱭᱟᱹ ᱠᱚ ᱫᱤᱥᱚᱢᱮ ᱫᱟᱬᱟᱱ᱾ ᱫᱤᱥᱚᱢᱮ ᱫᱟᱬᱟᱱ ᱠᱟᱱᱟ ᱱᱟᱦᱟᱜ, ᱟᱯᱷᱨᱤᱠᱟ ᱠᱚ ᱜᱚᱴᱟ᱾ ᱥᱟᱣᱩᱛᱷ ᱠᱚ ᱪᱮᱫ ᱠᱚ ᱪᱚ ᱱᱟᱦᱟᱜ ᱜᱚᱴᱟ ᱜᱮ ᱱᱚᱝᱠᱟ ᱤᱭᱟᱹ ᱫᱤᱥᱚᱢ ᱟᱫᱚ᱾ ᱟᱪᱪᱷᱟ, ᱟᱪᱪᱷᱟ᱾ ᱪᱮᱫ ᱵᱤᱱ ᱢᱮᱱᱟ ᱮᱱ ᱨᱮᱦᱚᱸ ᱱᱚᱣᱟ ᱡᱮ ᱵᱟᱹᱦᱩ ᱛᱟᱭ ᱢᱮᱱᱟᱭᱟ, ᱟᱨ ᱢᱤᱫᱴᱷᱮᱱ ᱮᱴᱟᱜ ᱨᱮ ᱵᱟᱯᱞᱟᱜ ᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱚᱱᱟ ᱤᱫᱤ ᱠᱟᱛᱮ ᱫᱚ ᱟᱨ ᱪᱮᱫ ᱵᱚ ᱢᱮᱱᱟ, ᱡᱩᱫᱤ ᱦᱩᱱᱟᱹᱝ ᱟᱡ ᱮ ᱵᱟᱯᱞᱟᱜ ᱠᱟᱱᱟ, ᱚᱱᱟ ᱤᱫᱤ ᱠᱟᱛᱮ ᱠᱷᱟᱱ ᱫᱚ ᱟᱡ ᱦᱩᱱᱟᱹᱝ ᱱᱚᱰᱮ ᱠᱟᱛᱷᱟᱭ ᱪᱷᱤᱸᱰᱟᱹᱣᱟ, ᱛᱟᱨᱯᱚᱨᱮ ᱵᱟᱯᱞᱟ ᱫᱟᱲᱮᱭᱟᱜᱼᱟ᱾ ᱟᱨ ᱵᱟᱠᱷᱟᱱ ᱫᱚ ᱱᱩᱭ ᱦᱚᱸ ᱡᱩᱫᱤ ᱵᱟᱭ ᱵᱟᱹᱜᱤᱭᱮᱭᱟ, ᱮᱱᱠᱷᱟᱱ ᱫᱚ ᱱᱩᱭ ᱦᱚᱸ ᱫᱚᱦᱚᱭ ᱜᱮᱭᱟ, ᱟᱨ ᱱᱩᱭ ᱠᱩᱲᱤ ᱦᱚᱸ ᱥᱟᱞᱟᱜ ᱟᱠᱚ ᱠᱟᱛᱷᱟ ᱯᱚᱴᱟᱣ ᱠᱟᱛᱮ ᱛᱚᱵᱮ ᱥᱮ ᱱᱟᱦᱟᱜ ᱠᱚ ᱵᱟᱯᱞᱟᱜᱼᱟ᱾ ᱟᱯᱮ ᱡᱟᱦᱟᱸ ᱯᱮ ᱧᱮᱞᱮᱫᱼᱟ, ᱵᱟᱲᱟᱭᱚᱜ ᱠᱟᱱᱟ ᱟᱹᱞᱤᱧ ᱜᱨᱟᱣᱩᱱᱰ ᱡᱤᱨᱳ ᱨᱮ ᱱᱚᱣᱟ ᱦᱩᱭᱩᱜ ᱠᱟᱱᱟ ᱠᱮᱣᱡᱷᱚᱨ ᱨᱮᱭᱟᱜ ᱢᱚᱱᱦᱚᱨᱯᱩᱨ ᱰᱟᱹᱦᱤ ᱴᱚᱞᱟ ᱟᱹᱛᱩ᱾ ᱟᱹᱠᱤᱱ ᱡᱮᱢᱚᱱ ᱟᱹᱛᱩ ᱫᱤᱥᱚᱢ ᱦᱚᱲ ᱠᱚ ᱪᱮᱫ ᱞᱮᱠᱟ ᱚᱥᱩᱵᱤᱫᱷᱟ ᱨᱮ ᱢᱮᱱᱟᱜ ᱠᱤᱱᱟ, ᱟᱹᱛᱩ ᱫᱤᱥᱚᱢ ᱦᱚᱲ ᱠᱟᱛᱷᱟ ᱯᱮ ᱵᱟᱲᱟᱭ ᱠᱮᱜᱼᱟ᱾ ᱟᱹᱠᱤᱱ ᱟᱡᱤᱡ ᱮᱨᱟ ᱞᱚᱵᱚ ᱦᱟᱸᱥᱫᱟ ᱜᱮ ᱵᱟᱹᱦᱩ, ᱡᱟᱦᱟᱸᱭ ᱱᱤᱛᱚᱜ ᱮ ᱫᱟᱹᱵᱤᱭᱮᱜᱼᱟ, ᱢᱟᱱᱫᱮ ᱦᱟᱸᱥᱫᱟ, ᱟᱹᱠᱤᱱᱤᱡ ᱠᱩᱲᱤ ᱜᱤᱫᱽᱨᱟᱹ ᱢᱮᱱᱟᱭᱟ ᱯᱚᱨᱟᱭᱱᱤ ᱦᱟᱸᱥᱫᱟ, ᱩᱱᱠᱤᱱ ᱪᱮᱫ ᱞᱮᱠᱟ ᱚᱵᱚᱥᱛᱟ ᱨᱮ ᱢᱮᱱᱟᱜ ᱠᱤᱱᱟ᱾ ᱛᱮᱦᱮᱧ ᱠᱷᱚᱱ 2014 ᱢᱚᱥᱤᱦᱟ 10 ᱥᱮᱨᱢᱟ ᱢᱟᱲᱟᱝ ᱨᱮ ᱞᱚᱵᱚ ᱦᱟᱸᱥᱫᱟᱭ ᱵᱟᱯᱞᱟ ᱞᱮᱱᱟ᱾ ᱟᱹᱠᱤᱱ ᱡᱮᱢᱚᱱ ᱯᱟᱠᱟ ᱠᱟᱹᱢᱤ ᱠᱟᱛᱮ ᱠᱤᱱ ᱟᱹᱥᱩᱞᱚᱜ ᱠᱟᱱᱟ᱾ 6 ᱵᱚᱨᱥᱚ ᱠᱩᱲᱤ ᱜᱤᱫᱽᱨᱟᱹ ᱡᱟᱦᱟᱸᱭ ᱯᱚᱨᱟᱭᱱᱤ ᱦᱟᱸᱥᱫᱟ, ᱟᱡ ᱵᱟᱹᱦᱩ ᱢᱟᱱᱫᱮ ᱦᱟᱸᱥᱫᱟ ᱪᱮᱫ ᱞᱮᱠᱟ ᱨᱮᱸᱜᱮᱡ ᱱᱟᱪᱟᱨ ᱢᱮᱱᱟᱜ ᱠᱤᱱᱟ᱾ ᱟᱨ ᱫᱮᱞᱟ ᱵᱚᱱ ᱟᱹᱠᱤᱱᱟᱜ ᱚᱱᱟ ᱵᱷᱤᱰᱤᱭᱳ ᱠᱚᱞ ᱦᱚᱸᱵᱚᱱ ᱧᱮᱞᱟ᱾ ᱟᱪᱪᱷᱟ, ᱟᱨ ᱞᱚᱵᱚ ᱫᱚ ᱟᱢ ᱡᱟᱶᱟᱭ ᱠᱟᱱᱟᱭ ᱛᱚ? ᱞᱚᱵᱚ ᱦᱟᱸᱥᱫᱟ, ᱵᱞᱚᱜᱟᱨ᱾ ᱟᱫᱚ ᱪᱮᱫ ᱞᱮᱠᱟ? ᱟᱫᱚ ᱟᱯᱮ ᱚᱲᱟᱜ ᱦᱮᱡ ᱦᱩᱭ ᱞᱮᱱᱟ, ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ ᱠᱟᱱᱟᱢ? ᱟᱫᱚ ᱪᱮᱫ ᱦᱚᱸ ᱵᱟᱝᱟ, ᱟᱞᱮ ᱢᱟ ᱢᱤᱰᱤᱭᱟ ᱨᱮᱞᱮ ᱠᱟᱹᱢᱤ ᱠᱟᱱᱟ, ᱥᱳᱥᱟᱞ ᱢᱤᱰᱤᱭᱟ ᱨᱮ᱾ ᱮᱱᱛᱮᱱ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝᱟ? ᱟᱢ ᱡᱟᱶᱟᱭ ᱢᱟ, ᱟᱢ ᱡᱟᱶᱟᱭ ᱠᱷᱟᱹᱛᱤᱨ ᱢᱤᱫᱴᱟᱝ ᱠᱩᱲᱤ ᱜᱚᱡ ᱮᱱ ᱫᱚᱭ᱾ ᱤᱫᱤ ᱪᱚᱝ ᱵᱟᱹᱞᱤᱧ ᱵᱟᱰᱟᱭᱟ, ᱵᱷᱤᱰᱤᱭᱳ ᱠᱚ ᱵᱟᱹᱞᱤᱧ ᱧᱮᱞ ᱵᱟᱲᱟᱭᱮᱫᱼᱟ ᱟᱹᱞᱤᱧ ᱫᱚ᱾ ᱤᱭᱩᱴᱩᱵᱽ ᱠᱚᱨᱮ ᱵᱟᱢ ᱧᱮᱞ ᱟᱠᱟᱫᱼᱟ? ᱢᱟᱥᱮ, ᱮ ᱵᱤᱴᱤ, ᱪᱮᱫ ᱛᱟᱢ ᱧᱩᱛᱩᱢ? ᱢᱟᱥᱮ, ᱢᱟᱥᱮ᱾ ᱪᱮᱫ ᱛᱟᱢ ᱵᱤᱴᱤ ᱧᱩᱛᱩᱢ? ᱨᱟᱱᱤ ᱦᱟᱸᱥᱫᱟ᱾ ᱯᱚᱨᱟᱭᱱᱤ ᱦᱟᱸᱥᱫᱟ᱾ ᱚᱠᱟ ᱠᱞᱟᱥ ᱮᱢ ᱚᱞᱚᱜ ᱠᱟᱱᱟ? 4 ᱠᱞᱟᱥ᱾ 4 ᱠᱞᱟᱥ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱵᱤᱱᱟᱭ ᱪᱮ ᱵᱟᱝᱟ? ᱵᱟᱝᱜᱮ᱾ ᱵᱟᱭ ᱯᱷᱳᱱ ᱟᱵᱤᱱᱟ? ᱟᱨ ᱫᱚᱛᱚ ᱯᱮᱱᱴ ᱠᱚᱭ ᱠᱤᱨᱤᱧᱟᱢ ᱠᱟᱱᱟ ᱪᱮ ᱵᱟᱝᱟ? ᱵᱟᱭ ᱠᱤᱨᱤᱧᱟᱢ ᱠᱟᱱᱟ ᱵᱟᱝ? ᱟᱪᱪᱷᱟ, ᱴᱷᱤᱠ ᱜᱮᱭᱟ᱾ ᱟᱫᱚ ᱟᱢ ᱵᱟᱵᱟ ᱪᱮᱫ ᱞᱮᱠᱟᱨᱮ ᱟᱹᱵᱤᱱ ᱴᱷᱮᱱᱮ ᱨᱩᱣᱟᱹᱲᱟ, ᱚᱱᱟ ᱵᱚᱱ ᱧᱮᱞᱟᱵᱚᱱ, ᱵᱩᱫᱷᱤᱭᱟᱵᱚᱱ, ᱨᱩᱣᱟᱹᱲ ᱠᱟᱱᱟᱭ ᱪᱮ ᱵᱟᱝᱟ᱾ ᱦᱮᱸ, ᱪᱮᱥᱴᱟᱭᱮᱫᱼᱟ ᱵᱚᱱ ᱡᱚᱛᱚ ᱦᱚᱲᱛᱮ, ᱡᱟᱛᱮ ᱩᱭᱦᱟᱹᱨ ᱠᱟᱛᱮ ᱠᱚᱢ ᱥᱮ ᱠᱚᱢ ᱟᱹᱵᱤᱱᱟᱜ ᱠᱟᱛᱷᱟᱭ ᱵᱩᱡᱷᱟᱹᱣ ᱢᱟ᱾ ᱪᱮᱫ ᱞᱮᱠᱟ, ᱟᱢ ᱵᱟᱵᱟ ᱥᱟᱞᱟᱜ ᱧᱟᱯᱟᱢ ᱥᱟᱱᱟ ᱢᱮ ᱜᱮᱭᱟ ᱥᱮ ᱵᱟᱝᱟ? ᱵᱟᱝᱟ, ᱵᱟᱢ ᱠᱩᱥᱤᱭᱟᱭᱟ? ᱪᱮᱫᱟᱜ? ᱴᱷᱤᱠ ᱜᱮᱭᱟ, ᱦᱟᱹᱱᱤ ᱢᱟᱫᱚ ᱢᱟᱹᱭ, ᱞᱟᱹᱭᱟᱢ ᱠᱟᱹᱱᱟᱹᱧ, ᱟᱸᱡᱚᱢᱮᱫ ᱟᱢ ᱪᱮ? ᱴᱷᱤᱠ ᱜᱮᱭᱟ᱾ ᱦᱳᱭ, ᱵᱷᱤᱰᱤᱭᱳ ᱠᱚ ᱧᱮᱞ ᱢᱮ, ᱤᱭᱩᱴᱩᱵᱽ ᱨᱮ ᱟᱲᱟᱜ ᱟᱠᱟᱱᱟ᱾ ᱟᱞᱮ ᱢᱟ ᱵᱟᱞᱮ ᱵᱟᱲᱟᱭ ᱛᱟᱦᱮᱱ ᱵᱟᱯᱞᱟ ᱟᱠᱟᱱᱟᱭ ᱢᱮᱱᱛᱮ, ᱰᱟᱺᱜᱩᱣᱟᱹ ᱜᱮ ᱜᱚᱴᱟᱭ ᱞᱟᱹᱭᱚᱜ ᱠᱟᱱᱟ ᱛᱚ᱾ ᱟᱫᱚ ᱟᱡ ᱠᱷᱟᱹᱛᱤᱨ ᱢᱤᱫᱴᱟᱝ ᱱᱟᱦᱟᱜ ᱠᱩᱲᱤ ᱜᱚᱡ ᱟᱠᱟᱱᱟᱭ᱾ ᱟᱫᱚ ᱤᱱᱟᱹ ᱯᱚᱨᱮ ᱜᱮ ᱱᱟᱦᱟᱜ ᱱᱚᱣᱟ ᱠᱚ ᱵᱟᱰᱟᱭᱮᱱᱟ ᱥᱳᱥᱟᱞ ᱢᱤᱰᱤᱭᱟ ᱨᱮᱜᱮ ᱡᱮ ᱵᱟᱯᱞᱟ ᱞᱮᱱᱟᱭ ᱢᱮᱱᱛᱮ᱾ ᱟᱢ ᱯᱚᱨᱮ ᱦᱚᱸ ᱢᱤᱫᱴᱟᱝ ᱮ ᱟᱹᱜᱩ ᱞᱮᱫᱮᱭᱟ ᱪᱮᱛᱟ ᱵᱟ? ᱟᱹᱵᱤᱱ ᱵᱟᱯᱞᱟ ᱯᱚᱨᱮ ᱦᱚᱸ ᱟᱹᱜᱩ ᱞᱮᱫᱮᱭᱟ ᱢᱤᱫᱴᱟᱝ? ᱵᱟᱝ ᱟᱸᱡᱚᱢᱚᱜ ᱠᱟᱱᱟ? ᱦᱳᱭ, ᱵᱟᱞᱮᱥᱚᱨ ᱥᱮᱫ ᱜᱮ ᱟᱹᱜᱩ ᱞᱮᱫᱮᱭᱟ᱾ ᱚ ᱦᱚᱸ, ᱩᱱᱤ ᱫᱚ ᱟᱫᱚ ᱵᱟᱞᱮᱥᱚᱨ ᱥᱮᱫ ᱜᱮ ᱟᱹᱜᱩ ᱞᱮᱫᱮᱭᱟ᱾ ᱟᱵᱚ ᱥᱟᱱᱛᱟᱲ ᱥᱮ ᱤᱭᱟᱹ ᱠᱟᱱᱟᱭ, ᱪᱷᱟᱹᱛᱤᱠ ᱠᱟᱱᱟᱭ? ᱞᱟᱲᱠᱟ, ᱞᱟᱲᱠᱟ᱾ ᱞᱟᱲᱠᱟᱭ ᱟᱹᱜᱩ ᱠᱮᱫᱮᱭᱟ ᱵᱟᱝ? ᱚ ᱦᱚᱸ᱾ ᱟᱫᱚ ᱪᱮᱫ ᱞᱮᱠᱟ, ᱞᱚᱵᱚ ᱦᱟᱸᱥᱫᱟ ᱫᱚᱢ ᱩᱭᱦᱟᱹᱨ ᱵᱟᱲᱟᱭ ᱠᱟᱱᱟ ᱪᱮ ᱵᱟᱝᱟ? ᱵᱟᱝ ᱜᱮ, ᱟᱹᱞᱤᱧ ᱩᱱᱟᱹᱜ ᱫᱤᱱ ᱦᱩᱭᱱᱟ ᱟᱭᱳ ᱛᱟᱠᱚ ᱚᱲᱟᱜ ᱨᱮᱞᱤᱧ ᱛᱟᱦᱮᱸ ᱠᱟᱱᱟ ᱥᱮ, ᱮᱱᱠᱷᱟᱱ ᱟᱫᱚ ᱵᱟᱝ ᱜᱮ ᱟᱹᱞᱤᱧᱟᱜ ᱪᱮᱫ ᱦᱚᱸ ᱵᱟᱭ ᱵᱩᱡᱷᱟᱹᱜᱼᱟ, ᱟᱫᱚ ᱩᱭᱦᱟᱹᱨ ᱠᱟᱛᱮ ᱪᱮᱫ? ᱟᱫᱚ ᱫᱚᱦᱚ ᱨᱩᱣᱟᱹᱲ ᱢᱮ ᱠᱷᱟᱱᱮ ᱪᱮᱫ ᱞᱮᱠᱟᱢ ᱪᱟᱞᱟᱜᱼᱟ ᱪᱮ ᱵᱟᱝᱟ? ᱚᱱᱟ ᱫᱚ ᱩᱱ ᱡᱚᱦᱚᱜ ᱧᱮᱞ ᱦᱩᱭᱩᱜᱼᱟ, ᱪᱟᱞᱟᱜ ᱟᱹᱧ᱾ ᱟᱫᱚ ᱪᱮᱫ ᱞᱮᱠᱟ, ᱩᱱᱫᱤᱱ ᱠᱷᱟᱹᱯᱟᱹᱨᱤᱭᱟᱹ ᱫᱟᱞ ᱛᱚᱞ ᱵᱟᱲᱟ ᱢᱮᱜᱮ ᱛᱟᱦᱮᱱᱟᱭ ᱥᱮ ᱵᱟᱝᱟ? ᱵᱟᱝᱟ, ᱚᱱᱠᱟ ᱫᱚᱞᱮ ᱛᱟᱯᱟᱢ ᱵᱟᱲᱟᱜ ᱛᱟᱦᱮᱸᱫ ᱜᱮᱭᱟ, ᱟᱫᱚ᱾ ᱟᱫᱚ ᱪᱮᱫ ᱞᱮᱠᱟ ᱵᱩᱞᱩᱜ ᱛᱟᱦᱮᱱᱟᱭ ᱩᱱᱫᱤᱱ ᱠᱷᱚᱱ? ᱵᱟᱝ ᱜᱮ, ᱵᱩᱞ ᱠᱚᱫᱚ ᱵᱟᱭ ᱵᱩᱞᱩᱜᱼᱟ᱾ ᱱᱮᱛᱟᱨ ᱢᱟ ᱪᱮᱛᱟᱭ ᱵᱩᱞᱩᱜ ᱠᱟᱱ᱾ ᱟᱫᱚ ᱪᱮᱫ ᱠᱚᱢ ᱠᱟᱹᱢᱤ ᱠᱟᱱᱟ ᱟᱢ ᱫᱚ? ᱱᱚᱝᱠᱟ ᱢᱤᱥᱛᱨᱤ ᱥᱟᱞᱟᱜ ᱞᱮ ᱠᱟᱹᱢᱤ ᱠᱟᱱᱟ᱾ ᱚ ᱦᱚᱸ, ᱯᱟᱠᱟ ᱞᱮᱵᱟᱨ ᱮᱫ ᱟᱢ? ᱦᱳᱭ᱾ ᱟᱪᱪᱷᱟ, ᱟᱪᱪᱷᱟ᱾ ᱟᱨ ᱴᱷᱤᱠ ᱜᱮᱭᱟ, ᱱᱚᱝᱠᱟ ᱱᱟᱦᱟᱜ ᱟᱨᱦᱚᱸ᱾ ᱛᱚ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ, ᱟᱨ ᱞᱚᱵᱚ ᱱᱤᱭᱟᱹ ᱨᱮ ᱢᱮᱱ ᱪᱮᱫ ᱛᱟᱦᱮᱱᱟ ᱡᱮ ᱵᱚᱞᱮ, ᱦᱮᱸ, ᱤᱧ ᱫᱚ ᱤᱧᱟᱹᱜ ᱟᱯᱱᱟᱨ ᱪᱤᱱᱦᱟᱹ ᱵᱚᱞᱮ ᱢᱮᱱᱛᱮ ᱟᱯᱱᱟᱨ ᱧᱩᱛᱩᱢ ᱤᱧ ᱨᱟᱠᱟᱵ ᱛᱤᱧ ᱞᱟᱹᱜᱤᱫ ᱥᱳᱥᱟᱞ ᱢᱤᱰᱤᱭᱟ ᱨᱮ ᱠᱟᱹᱢᱤᱭᱮᱫ ᱠᱟᱱ ᱛᱟᱦᱮᱱᱟ᱾ ᱛᱚ ᱱᱚᱝᱠᱟ ᱟᱹᱰᱤ ᱢᱚᱡᱽ ᱮ ᱠᱟᱹᱢᱤᱭᱮᱫ ᱠᱟᱱ ᱛᱟᱦᱮᱱᱟ, ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱝᱠᱟ ᱫᱚ ᱵᱟᱹᱧ ᱵᱟᱲᱟᱭ ᱠᱟᱱ ᱛᱟᱦᱮᱱᱟ ᱵᱚᱞᱮ ᱱᱤᱱᱟᱹᱜ ᱩᱠᱩ ᱩᱠᱩ ᱛᱮ ᱱᱚᱝᱠᱟ ᱟᱡ ᱮ ᱠᱟᱹᱢᱤ ᱤᱫᱤᱭᱮᱫ ᱠᱟᱱ ᱛᱟᱦᱮᱱᱟ᱾ ᱛᱚ ᱱᱚᱜᱼᱚᱭ ᱯᱷᱟᱭᱱᱟᱞᱤ ᱱᱤᱛ ᱦᱚᱸᱧ ᱵᱩᱡᱽ ᱠᱮᱫᱟ, ᱥᱮ ᱟᱯᱮ ᱦᱚᱸᱯᱮ ᱵᱩᱡᱽ ᱠᱮᱫᱟ᱾ ᱤᱱᱟᱹᱜ ᱯᱷᱮᱢᱚᱥᱚᱜ ᱥᱟᱱᱟᱭᱮᱫᱮ ᱠᱟᱱ ᱛᱟᱦᱮᱱᱟ, ᱱᱤᱛᱚᱜ ᱥᱟᱹᱨᱤᱜᱮ ᱤᱱᱟᱹᱜ ᱜᱮ ᱯᱷᱮᱢᱚᱥᱚᱜ ᱠᱟᱱᱟ, ᱡᱟᱦᱟᱸ ᱫᱚ ᱱᱤᱛᱚᱜ ᱫᱚ ᱵᱚᱫᱱᱟᱢ ᱧᱩᱛᱩᱢ ᱛᱮ ᱯᱷᱮᱢᱚᱥᱚᱜ ᱠᱟᱱᱟ᱾ ᱡᱟᱦᱟᱸ ᱢᱟ ᱢᱚᱡᱽ ᱮ ᱠᱟᱹᱢᱤᱭᱮᱫ ᱠᱟᱱ ᱛᱟᱦᱮᱱᱟ, ᱚᱱᱠᱟ ᱢᱚᱡᱽ ᱜᱮ, ᱢᱮᱱᱠᱷᱟᱱ ᱱᱤᱛᱚᱜ ᱫᱚ ᱵᱚᱫᱱᱟᱢ ᱧᱩᱛᱩᱢ ᱨᱮ ᱨᱟᱠᱟᱵᱚᱜ ᱠᱟᱱ ᱛᱟᱭᱟ᱾ ᱟᱨ ᱟᱯᱮ ᱦᱚᱸᱯᱮ ᱵᱟᱲᱟᱭ ᱠᱟᱱ ᱛᱟᱦᱮᱱᱟ ᱥᱮ ᱵᱟᱝ, ᱚᱱᱟ ᱦᱚᱸ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱤᱧ ᱦᱚᱸᱧ ᱵᱟᱲᱟᱭ ᱠᱟᱱ ᱛᱟᱦᱮᱱ ᱜᱮᱭᱟ, ᱵᱟᱹᱧ ᱯᱩᱥᱴᱤ ᱩᱛᱟᱹᱨᱮᱫ ᱠᱟᱱ ᱛᱟᱦᱮᱱᱟ ᱡᱮ ᱵᱚᱞᱮ ᱦᱮᱸ ᱱᱚᱝᱠᱟ ᱥᱮ ᱱᱚᱝᱠᱟ᱾ ᱛᱚ ᱯᱷᱟᱭᱱᱟᱞᱤ ᱛᱮᱦᱮᱧ ᱫᱚᱧ ᱵᱩᱡᱽ ᱩᱛᱟᱹᱨ ᱠᱮᱫᱟ ᱡᱮ ᱵᱚᱞᱮ ᱦᱮᱸ, ᱱᱩᱭ ᱨᱮᱱ ᱫᱚ ᱵᱟᱹᱦᱩ ᱦᱚᱸ ᱢᱮᱱᱟᱜ ᱠᱚᱛᱟᱭᱟ, ᱜᱤᱫᱽᱨᱟᱹ ᱦᱚᱸ ᱢᱮᱱᱟᱜ ᱠᱚᱛᱟᱭᱟ, ᱢᱤᱫᱴᱟᱝ ᱵᱟᱹᱦᱩᱣᱟᱱ ᱠᱚᱲᱟ ᱠᱟᱱᱟᱭ, ᱢᱟᱱᱮ ᱪᱷᱟᱹᱰᱩᱣᱟᱹ ᱠᱚᱲᱟ ᱠᱟᱱᱟᱭ᱾ ᱛᱮᱦᱮᱧ ᱫᱚ ᱯᱩᱨᱟᱹ ᱥᱟᱵᱤᱛ ᱤᱧ ᱟᱹᱭᱠᱟᱹᱣ ᱩᱛᱟᱹᱨ ᱠᱮᱫᱟ᱾ ᱛᱚ ᱟᱯᱮᱭᱟᱜ ᱚᱯᱤᱱᱤᱭᱚᱱ ᱪᱮᱫ ᱠᱟᱱᱟ ᱦᱟᱸᱜ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱴᱷᱤᱠ ᱜᱮᱭᱟ? ᱛᱚ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱟᱫᱟ, ᱥᱟᱵᱥᱠᱨᱟᱭᱤᱵ ᱠᱟᱛᱟ ᱵᱚᱱ ᱯᱮ᱾ ᱱᱚᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱦᱤᱡᱩᱜ ᱛᱟᱵᱚᱱᱟ ᱱᱤᱭᱟᱹ ᱪᱮᱱᱮᱞ ᱨᱮ, ᱴᱷᱤᱠ ᱜᱮᱭᱟ? ᱛᱚ ᱢᱟ ᱛᱚᱵᱮ ᱡᱚᱛᱚ ᱜᱮ ᱡᱚᱦᱟᱨ ᱟᱨ ᱵᱟᱭ᱾